ᱟᱹᱫᱤᱢ ᱥᱟᱱᱛᱟᱲ, ᱢᱟᱱᱚᱛᱟᱱ ᱨᱟᱢᱮᱥᱣᱚᱨ ᱢᱩᱨᱢᱩ ᱜᱚᱢᱠᱮᱭᱟᱜ ᱚᱞ ᱛᱩᱢᱟᱹᱞ ᱪᱷᱟᱹᱴᱭᱟᱹᱨ ᱵᱤᱱᱛᱤ ᱨᱮᱱᱟᱜ ᱛᱩᱨᱩᱭᱟᱱᱟᱜ ᱦᱟᱹᱴᱤᱧ ᱵᱚᱱ ᱟᱸᱡᱚᱢ ᱛᱚᱨᱟ ᱞᱮᱜᱮ᱾ ᱢᱤᱫ ᱫᱤᱱᱚᱜ ᱥᱚᱨᱚᱜᱽᱯᱩᱨᱤ ᱨᱮᱠᱚ ᱛᱟᱦᱮᱱ ᱩᱱᱠᱩ ᱫᱮᱵᱽ ᱫᱮᱵᱟᱞᱳᱠ ᱠᱚ ᱞᱮᱠᱟ ᱩᱱᱠᱤᱱ ᱴᱷᱟᱹᱠᱩᱨ ᱴᱷᱟᱹᱠᱨᱟᱹᱱ ᱛᱟᱹᱠᱤᱱ ᱦᱚᱸ ᱫᱷᱟᱹᱨᱛᱤᱯᱩᱨᱤ ᱨᱮᱠᱤᱱ ᱫᱟᱬᱟ ᱵᱟᱲᱟᱭᱮᱫ ᱛᱟᱦᱮᱸᱫ ᱠᱟᱱᱟ᱾ ᱚᱱᱮ ᱟᱫᱚ ᱫᱟᱬᱟ ᱵᱟᱲᱟᱭᱮᱫ ᱠᱤᱱ ᱴᱷᱟᱹᱠᱩᱨ ᱴᱷᱟᱹᱠᱨᱟᱹᱱ ᱢᱤᱫ ᱚᱠᱛᱚ ᱴᱟᱴᱠᱟ ᱜᱮ ᱢᱤᱫᱴᱷᱮᱱ ᱩᱱᱠᱩ ᱠᱟᱯᱤᱞ ᱜᱟᱹᱭ ᱠᱚᱣᱟᱜ ᱛᱷᱟᱱᱮᱞ ᱠᱷᱚᱱ ᱡᱚᱨᱚ ᱞᱮᱱ ᱛᱚᱣᱟ ᱛᱮ ᱚᱛ ᱦᱟᱥᱟ ᱞᱟᱹᱵᱤᱫ ᱞᱮᱱ ᱛᱟᱦᱮᱸᱫ᱾ ᱩᱱᱤ ᱴᱷᱟᱹᱠᱩᱨᱟᱜ ᱵᱟᱹᱨᱥᱤ ᱦᱟᱯᱟ ᱫᱚ ᱜᱟᱹᱰᱭᱟᱹᱣ ᱩᱜᱩᱨ ᱜᱚᱫ ᱞᱮᱱᱟ᱾ ᱴᱷᱟᱹᱠᱩᱨ ᱩᱱᱨᱮ ᱟᱫᱚ ᱚᱱᱟ ᱚᱛ ᱦᱟᱥᱟ ᱦᱩᱴᱠᱩᱡ ᱨᱟᱠᱟᱵ ᱠᱟᱛᱮ ᱚᱱᱟ ᱨᱮᱱᱟᱜ ᱵᱟᱨᱭᱟ ᱜᱩᱲᱜᱩ ᱞᱮᱠᱟᱱᱟᱜ ᱮ ᱛᱮᱭᱟᱨ ᱠᱮᱫᱟ᱾ ᱟᱨ ᱚᱱᱟ ᱫᱚ ᱱᱚᱣᱟ ᱦᱚᱛᱮᱡ ᱛᱮᱭ ᱛᱮᱭᱟᱨ ᱠᱮᱫᱟ, ᱚᱱᱟ ᱞᱟᱦᱟᱨᱮ ᱞᱤᱴᱟᱹ ᱜᱚᱸᱥᱟᱭ ᱢᱤᱫ ᱫᱤᱱᱚᱜ ᱴᱷᱟᱹᱠᱩᱨ ᱴᱷᱮᱱᱮ ᱱᱮᱦᱚᱨ ᱞᱮᱱᱟ, ᱴᱷᱟᱹᱠᱩᱨ, ᱫᱷᱟᱹᱨᱛᱤ ᱨᱮ ᱟᱵᱚ ᱠᱚᱵᱚᱱ ᱛᱟᱦᱮᱱᱟ, ᱟᱵᱚ ᱠᱚ ᱢᱟᱱᱟᱣ ᱜᱩᱱᱟᱹᱣ ᱵᱚᱱ ᱢᱟ, ᱚᱱᱟ ᱞᱟᱹᱜᱤᱫ ᱢᱟᱹᱱᱢᱤ ᱛᱮᱭᱟᱨ ᱠᱚᱢ ᱥᱮ᱾ ᱚᱱᱮ ᱚᱱᱟ ᱞᱤᱴᱟᱹᱣᱟᱜ ᱠᱟᱛᱷᱟ ᱜᱮ ᱩᱭᱦᱟᱹᱨ ᱠᱟᱛᱮᱫ ᱯᱟᱞᱮᱱ ᱪᱚᱝ ᱴᱷᱟᱹᱠᱩᱨ ᱫᱚ ᱩᱱᱨᱮ ᱚᱱᱟ ᱠᱤᱱᱮ ᱵᱮᱱᱟᱣ ᱞᱮᱫᱟ᱾ ᱢᱮᱱᱠᱷᱟᱱ ᱩᱭᱦᱟᱹᱨ ᱵᱷᱟᱹᱵᱤᱛ ᱠᱟᱛᱮ ᱦᱚᱸ ᱩᱱᱨᱮ ᱩᱱᱤ ᱫᱚ ᱡᱟᱭ ᱵᱮᱱᱟᱣ ᱠᱮᱫᱟ, ᱚᱱᱟ ᱠᱤᱱ ᱨᱮᱢᱟ ᱛᱤ ᱡᱟᱸᱜᱟ ᱜᱮ ᱵᱟᱹᱱᱩᱜᱼᱟ᱾ ᱛᱤ ᱵᱟᱹᱱᱩᱜ, ᱡᱟᱸᱜᱟ ᱵᱟᱹᱱᱩᱜ, ᱮᱠᱟᱞ ᱞᱮᱯᱮᱰᱷᱮᱨ ᱜᱮ᱾ ᱩᱱᱨᱮ ᱩᱱᱤ ᱞᱤᱴᱟᱹ ᱜᱚᱸᱥᱟᱭ ᱧᱮᱞ ᱠᱟᱛᱮ ᱴᱷᱟᱹᱠᱩᱨᱮ ᱢᱮᱛᱟᱭ ᱠᱟᱱᱟ, ᱯᱨᱚᱵᱷᱩ, ᱱᱩᱠᱤᱱ ᱢᱟ ᱛᱤ ᱡᱟᱸᱜᱟ ᱵᱟᱹᱱᱩᱜ ᱛᱟᱹᱠᱤᱱ ᱫᱚ, ᱛᱤ ᱡᱟᱸᱜᱟ ᱵᱮᱱᱟᱣ ᱟᱹᱠᱤᱱ ᱢᱮ᱾ ᱟᱨ ᱵᱮᱱᱟᱣ ᱟᱹᱠᱤᱱ ᱠᱷᱟᱱ ᱵᱟᱝ ᱱᱟᱯᱟᱭ ᱠᱚᱜᱼᱟ?" ᱠᱷᱟᱱ ᱩᱱᱨᱮ ᱴᱷᱟᱹᱠᱩᱨ ᱟᱫᱚ ᱛᱤ ᱡᱟᱸᱜᱟᱭ ᱵᱮᱱᱟᱣᱟᱫ ᱠᱤᱱᱟ᱾ ᱢᱮᱱᱠᱷᱟᱱ ᱵᱮᱱᱟᱣ ᱥᱟᱹᱛ ᱠᱟᱛᱮ ᱦᱚᱸ ᱡᱤᱣᱤ ᱫᱚ ᱩᱱ ᱦᱟᱹᱵᱤᱡ ᱦᱚᱸ ᱵᱟᱝ ᱮ ᱮᱢᱟᱫ ᱠᱤᱱ ᱛᱟᱦᱮᱸᱫ᱾ ᱚᱱᱠᱟ ᱨᱮᱜᱮ ᱩᱱᱤ ᱫᱚᱭ ᱫᱚᱦᱚ ᱠᱟᱫ ᱠᱤᱱᱟ᱾ ᱡᱤᱣᱤ ᱵᱟᱹᱱᱩᱜ ᱛᱟᱹᱠᱤᱱ ᱩᱱᱠᱤᱱ ᱵᱮᱱᱟᱣ ᱯᱩᱛᱞᱟᱹ, ᱩᱱᱠᱤᱱ ᱥᱚᱨᱚᱜᱽᱯᱩᱨᱤ ᱨᱤᱱᱤᱡ ᱩᱱᱤ ᱥᱤᱧ ᱥᱟᱫᱚᱢ ᱪᱮᱫ ᱢᱚᱱᱮ ᱠᱟᱛᱮᱫ ᱪᱚᱝ ᱢᱤᱫ ᱫᱤᱱᱚᱜ ᱮ ᱞᱮᱵᱮᱫ ᱨᱟᱹᱯᱩᱫ ᱠᱮᱫ ᱠᱤᱱᱟ᱾ ᱞᱤᱴᱟᱹ ᱜᱚᱸᱥᱟᱭ ᱩᱱᱨᱮ ᱟᱫᱚᱭ ᱧᱮᱞ ᱠᱮᱫ ᱠᱤᱱ ᱠᱷᱟᱱ ᱩᱱᱠᱤᱱ ᱴᱷᱟᱹᱠᱩᱨᱮ ᱵᱮᱱᱟᱣ ᱞᱮᱫ ᱠᱤᱱ ᱯᱩᱛᱞᱟᱹ ᱠᱤᱱ ᱫᱚ ᱩᱱᱠᱤᱱ ᱢᱟᱠᱤᱱ ᱨᱟᱹᱯᱩᱫ ᱟᱠᱟᱱ᱾ ᱠᱷᱟᱱ ᱞᱤᱴᱟᱹ ᱦᱚᱸ ᱩᱱᱠᱤᱱ ᱨᱟᱹᱯᱩᱫ ᱟᱠᱟᱱ ᱠᱤᱱ ᱯᱩᱛᱞᱟᱹ ᱠᱤᱱᱟᱜ ᱛᱤ ᱡᱟᱸᱜᱟ ᱦᱚᱲᱢᱚ ᱠᱚ ᱦᱟᱞᱟᱝ ᱡᱟᱣᱨᱟ ᱠᱟᱛᱮ ᱢᱟᱹᱨ ᱫᱚᱦᱲᱟ ᱞᱮᱠᱟᱛᱮ ᱞᱟᱴᱷᱟ ᱢᱤᱫ ᱠᱟᱛᱮ ᱟᱨᱦᱚᱸ ᱚᱱᱟ ᱫᱚ ᱚᱸᱰᱮ ᱜᱮᱭ ᱫᱚᱦᱚ ᱦᱚᱴᱚ ᱠᱟᱫᱟ᱾ ᱱᱚᱝᱠᱟ ᱠᱟᱛᱮ ᱩᱱᱠᱤᱱ ᱦᱟᱥᱟ ᱨᱮᱱ ᱵᱮᱱᱟᱣ ᱯᱩᱛᱞᱟᱹ ᱠᱤᱱᱟᱜ ᱦᱚᱲᱢᱚ ᱫᱚ ᱚᱱᱮ 206 ᱫᱷᱟᱣ ᱨᱟᱹᱯᱩᱫ ᱟᱨ ᱡᱚᱲᱟᱣ ᱞᱮᱱ ᱛᱟᱦᱮᱸ ᱠᱟᱱᱟ᱾ ᱚᱱᱟ ᱛᱟᱭᱚᱢ ᱩᱱᱠᱤᱱ ᱯᱩᱛᱞᱟᱹ ᱠᱤᱱᱟᱜ ᱦᱚᱲᱢᱚ ᱨᱮ ᱥᱤᱥᱤᱨᱡᱟᱹᱣᱤᱡ ᱩᱱᱤ ᱴᱷᱟᱹᱠᱩᱨ ᱫᱚ ᱚᱱᱮ ᱡᱤᱣᱤ ᱟᱫᱚᱭ ᱫᱟᱱᱟᱫ ᱠᱤᱱᱟ᱾ ᱩᱱ ᱚᱠᱛᱚ ᱴᱷᱟᱹᱠᱩᱨ ᱫᱚ ᱩᱱᱠᱤᱱᱟᱜ ᱚᱱᱮ ᱦᱟᱥᱟ ᱛᱮ ᱵᱮᱱᱟᱣ ᱞᱮᱱ ᱚᱱᱟ ᱦᱚᱲᱢᱚ ᱠᱤᱱ ᱨᱮᱭ ᱚᱝ ᱜᱚᱫ ᱠᱟᱫᱟ᱾ ᱥᱟᱶ ᱥᱟᱶ ᱛᱮᱜᱮ ᱡᱤᱣᱤ ᱦᱚᱸ ᱟᱫᱚ ᱚᱱᱟ ᱦᱚᱲᱢᱚ ᱠᱤᱱ ᱨᱮ ᱠᱷᱚᱸᱡᱟᱭᱮᱱᱟ᱾ ᱚᱱᱟ ᱜᱮᱠᱚ ᱞᱟᱹᱭ ᱟᱠᱟᱫᱟ, ᱦᱚᱭ ᱡᱤᱣᱤ ᱦᱟᱥᱟ ᱦᱚᱲᱢᱚ᱾ ᱢᱮᱱᱮᱫ, ᱚᱱᱮ ᱴᱷᱟᱹᱠᱩᱨᱮ ᱚᱝ ᱞᱮᱫ ᱚᱱᱟ ᱚᱝ ᱫᱟᱲᱮ ᱛᱮᱜᱮ ᱦᱚᱲᱢᱚ ᱨᱮ ᱡᱤᱣᱤ ᱫᱚ ᱠᱷᱚᱸᱡᱟ ᱠᱮᱫᱟ᱾ ᱚᱱᱟ ᱠᱷᱟᱹᱛᱤᱨ ᱜᱮ ᱚᱱᱟ ᱫᱚ ᱦᱚᱭ ᱡᱤᱣᱤ᱾ ᱟᱨ ᱚᱱᱮ ᱫᱷᱟᱹᱨᱛᱤ ᱠᱷᱚᱱᱟᱜ ᱦᱩᱴᱠᱩᱡ ᱨᱟᱠᱟᱵ ᱦᱟᱥᱟ ᱛᱮ ᱦᱚᱲᱢᱚ ᱵᱮᱱᱟᱣ ᱞᱮᱱ ᱠᱷᱟᱹᱛᱤᱨ ᱜᱮ ᱚᱱᱟ ᱫᱚ ᱦᱟᱥᱟ ᱦᱚᱲᱢᱚ ᱠᱚ ᱢᱮᱛᱟᱜᱼᱟ᱾ ᱴᱷᱟᱹᱠᱩᱨᱟᱜ ᱚᱝ ᱫᱟᱲᱮᱛᱮ ᱦᱟᱥᱟ ᱨᱮᱱ ᱵᱮᱱᱟᱣ ᱯᱩᱛᱞᱟᱹ ᱠᱤᱱ ᱨᱮ ᱡᱤᱣᱤ ᱟᱫᱚ ᱠᱷᱚᱸᱡᱟᱭᱮᱱᱟ᱾ ᱴᱷᱟᱹᱠᱩᱨ ᱩᱱᱨᱮ ᱩᱱᱠᱤᱱ ᱦᱟᱨᱟ ᱵᱩᱨᱩ ᱠᱤᱱ ᱞᱟᱹᱜᱤᱫ ᱛᱮᱫᱚ ᱩᱱᱤ ᱞᱤᱴᱟᱹ ᱪᱮᱛᱟᱱ ᱨᱮᱜᱮ ᱟᱺᱜᱤᱵᱷᱟᱨ ᱫᱚᱭ ᱞᱟᱫᱮ ᱟᱫᱮᱭᱟ᱾ ᱞᱤᱴᱟᱹ ᱦᱚᱸ ᱩᱱᱨᱮ ᱩᱱᱠᱤᱱ ᱴᱷᱟᱹᱠᱩᱨᱮ ᱥᱤᱨᱡᱚᱱ ᱟᱠᱟᱫ ᱠᱤᱱ ᱢᱟᱹᱱᱢᱤ ᱜᱤᱫᱽᱨᱟᱹ ᱠᱤᱱ ᱚᱱᱮ ᱦᱟᱨᱟ ᱨᱟᱠᱟᱵ ᱠᱤᱱ ᱨᱮ ᱢᱚᱱᱮ ᱟᱫᱚᱭ ᱮᱢ ᱠᱮᱫᱼᱟ᱾